ᱢᱚᱱᱫᱤᱨ ᱨᱮ ᱵᱚᱸᱜᱟᱜ ᱦᱚᱲ ᱫᱚᱵᱚᱱ ᱵᱟᱝ ᱠᱟᱱᱟ᱾ ᱡᱟᱦᱮᱨ ᱨᱮ ᱵᱚᱸᱜᱟᱜ ᱦᱚᱲ ᱠᱟᱱ ᱜᱮᱭᱟ ᱵᱚᱱ᱾ ᱵᱷᱤᱛᱟᱹᱨ ᱨᱮ ᱦᱟᱺᱰᱤ ᱪᱚᱰᱚᱨ, ᱦᱟᱯᱲᱟᱢ ᱠᱚ ᱞᱟᱹᱜᱤᱫ ᱦᱟᱺᱰᱤ ᱪᱚᱰᱚᱨ ᱵᱚᱸᱜᱟᱜ ᱦᱚᱲ ᱠᱟᱱ ᱜᱮᱭᱟ ᱵᱚᱱ, ᱢᱚᱱᱫᱤᱨ ᱨᱮᱫᱚ ᱵᱟᱝ ᱜᱮ᱾ ᱵᱟᱠᱷᱟᱱ ᱦᱳᱭ ᱚᱱᱠᱟ ᱵᱟᱡᱟᱨ ᱡᱟᱭᱜᱟ ᱨᱮ ᱛᱟᱦᱮᱸ ᱦᱩᱭᱩᱜ ᱠᱟᱱᱟ ᱢᱮᱱᱛᱮ ᱫᱤᱠᱩ ᱠᱚᱣᱟᱜ ᱦᱳᱭ ᱟᱠᱚ ᱜᱮᱵᱚᱱ ᱯᱟᱸᱡᱟ ᱠᱚᱣᱟ, ᱚᱱᱠᱟ ᱠᱟᱛᱷᱟ ᱫᱚ ᱵᱟᱝ ᱜᱮ᱾ ᱟᱨ ᱡᱟᱦᱮᱨ ᱵᱚᱸᱜᱟᱜ ᱦᱚᱲ ᱠᱟᱱ ᱜᱮᱭᱟ ᱵᱚᱱ ᱟᱨ ᱚᱸᱰᱮ ᱜᱮ ᱟᱵᱚ ᱫᱚᱵᱚᱱ ᱵᱚᱸᱜᱟᱜᱼᱟ, ᱢᱚᱱᱫᱤᱨ ᱠᱚᱨᱮ ᱫᱚ ᱵᱟᱝ ᱜᱮ᱾ ᱟᱨ ᱦᱳᱭ, ᱡᱚᱢ ᱢᱟ ᱵᱟᱵᱚᱱ ᱟᱹᱲᱤᱥᱟᱜ ᱠᱟᱱᱟ, ᱟᱠᱚ ᱱᱟᱦᱟᱜ ᱦᱤᱱᱫᱩ ᱫᱷᱚᱨᱢᱚ ᱩᱱᱠᱩ ᱵᱚᱱ ᱟᱹᱲᱤᱥ ᱟᱠᱚ ᱠᱟᱱᱟ᱾ ᱛᱚ ᱦᱚᱲ ᱜᱮᱥᱮᱱ ᱵᱚᱱ ᱟᱹᱲᱤᱥ ᱟᱠᱚ ᱠᱟᱱᱟ, ᱡᱚᱢ ᱢᱟ ᱵᱟᱵᱚᱱ ᱟᱹᱲᱤᱥᱟᱜ ᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱱᱤᱛᱚᱝ ᱫᱚ ᱱᱟᱦᱟᱜ ᱛᱟᱵᱚᱱ ᱛᱟᱨᱟᱥᱤᱧ ᱵᱮᱲᱟ ᱠᱟᱱᱟ ᱟᱨ ᱪᱟᱸᱫᱚ ᱠᱚᱫᱚ ᱯᱩᱨᱟᱹᱭ ᱦᱟᱹᱥᱩᱨ ᱪᱟᱵᱟ ᱟᱠᱟᱱᱟᱭ᱾ ᱟᱨ ᱱᱚᱛᱮ ᱢᱟᱭ ᱨᱤᱢᱤᱞ ᱨᱤᱢᱤᱞ ᱮᱫᱟᱭ ᱪᱮ, ᱮᱱᱠᱷᱟᱱ ᱯᱩᱨᱟᱹ ᱱᱤᱛᱚᱝ ᱫᱷᱟᱨᱟ ᱜᱮ ᱦᱟᱹᱥᱩᱨᱚᱜ ᱠᱟᱱᱟᱭ᱾ ᱟᱨ ᱨᱤᱢᱤᱞ ᱤᱫᱤ ᱟᱠᱟᱫ ᱛᱮ ᱯᱩᱨᱟᱹ ᱦᱟᱹᱥᱩᱨ ᱜᱮ ᱵᱩᱡᱷᱟᱹᱜ ᱠᱟᱱᱟᱭ ᱪᱟᱸᱫᱚ ᱠᱚ, ᱢᱟᱱᱮ ᱮᱱᱟᱝ ᱨᱮ ᱦᱟᱹᱥᱩᱨ ᱟᱠᱟᱱ ᱞᱮᱠᱟ, ᱧᱤᱫᱟᱹᱜ ᱞᱮᱠᱟ ᱵᱩᱡᱷᱟᱹᱜ ᱠᱟᱱᱟ᱾ ᱛᱚ ᱧᱤᱫᱟᱹ ᱫᱚ ᱟᱹᱣᱨᱤ ᱧᱤᱫᱟᱹᱜᱼᱟ᱾ ᱟᱨ ᱮᱱᱟᱝ ᱠᱚᱨᱮ ᱠᱷᱚᱱᱟᱜ ᱫᱚ ᱱᱟᱦᱟᱜ ᱵᱞᱚᱜ ᱵᱟᱹᱧ ᱮᱛᱚᱦᱚᱵ ᱟᱠᱟᱫᱼᱟ, ᱱᱤᱛᱚᱝ ᱩᱛᱟᱹᱨᱤᱧ ᱮᱛᱚᱦᱚᱵᱮᱜᱼᱟ᱾ ᱟᱨ ᱱᱤᱛ ᱵᱞᱚᱜ ᱨᱮ ᱛᱟᱵᱚᱱ ᱠᱚᱱᱴᱤᱱᱤᱭᱩ ᱛᱟᱦᱮᱱ ᱯᱮ ᱟᱨ ᱢᱟᱲᱟᱝ ᱥᱮᱫ ᱧᱮᱞ ᱯᱮ ᱛᱟᱵᱚᱱ ᱛᱮᱦᱮᱧᱟᱜ ᱵᱞᱚᱜ ᱵᱷᱤᱰᱤᱭᱳ ᱨᱮ ᱪᱮᱫ ᱠᱚ ᱪᱮᱠᱟ ᱦᱩᱭᱩᱜ ᱠᱟᱱᱟ, ᱧᱮᱞ ᱦᱚᱪᱚ ᱵᱚᱱᱟᱹᱧ᱾ ᱟᱨ ᱱᱤᱛᱚᱝ ᱫᱚ ᱱᱟᱦᱟᱜ ᱛᱟᱵᱚᱱ ᱤᱧ ᱚᱰᱚᱠ ᱟᱠᱟᱱᱟᱹᱧ, ᱢᱟᱱᱮ ᱢᱚᱱᱫᱤᱨ ᱥᱮᱱ ᱤᱧ ᱪᱟᱞᱟᱜ ᱠᱟᱱᱟ᱾ ᱛᱚ ᱵᱷᱤᱰᱤᱭᱳ ᱛᱟᱵᱚᱱ ᱢᱩᱪᱟᱹᱫ ᱫᱷᱟᱹᱵᱤᱡ ᱧᱮᱞ ᱯᱮ, ᱵᱟᱠᱷᱟᱱ ᱦᱟᱸᱜ ᱢᱟᱱᱮ ᱱᱚᱛᱮ ᱨᱮᱜᱮ ᱦᱳᱭ ᱟᱫᱷᱟ ᱨᱮᱜᱮ ᱡᱩᱫᱤ ᱦᱳᱭ ᱵᱟᱯᱮ ᱧᱮᱞ ᱯᱩᱨᱟᱹᱣᱟ, ᱮᱱᱠᱷᱟᱱ ᱟᱨ ᱢᱚᱱᱫᱤᱨ ᱦᱟᱸᱜ ᱤᱧ ᱪᱟᱞᱟᱜ ᱠᱟᱱᱟ᱾ ᱮᱱᱠᱷᱟᱱ ᱵᱷᱟᱹᱵᱤᱭᱟᱯᱮ ᱪᱮᱫ ᱞᱟᱹᱜᱤᱫ ᱢᱚᱱᱫᱤᱨ ᱨᱮ ᱪᱟᱞᱟᱜ ᱠᱟᱱᱟ, ᱪᱮᱫ ᱠᱷᱟᱹᱛᱤᱨ, ᱟᱹᱰᱤᱜᱟᱱ ᱢᱟᱱᱮ ᱯᱨᱚᱥᱱᱚ ᱨᱟᱠᱟᱵᱼᱟ ᱪᱮ᱾ ᱛᱚ ᱚᱱᱟ ᱠᱷᱟᱹᱛᱤᱨ ᱢᱮᱱᱮᱫ ᱟᱹᱧ, ᱢᱟᱱᱮ ᱵᱷᱤᱰᱤᱭᱳ ᱛᱟᱵᱚᱱ ᱧᱮᱞ ᱯᱩᱨᱟᱹᱣ ᱯᱮ ᱢᱩᱪᱟᱹᱫ ᱫᱷᱟᱹᱵᱤᱡ᱾ ᱟᱨ ᱢᱚᱱᱫᱤᱨ ᱫᱚ ᱱᱟᱦᱟᱜ ᱱᱚᱣᱟ ᱠᱷᱟᱹᱛᱤᱨ ᱤᱧ ᱪᱟᱞᱟᱜ ᱠᱟᱱᱟ, ᱛᱮᱦᱮᱧ ᱢᱟ ᱥᱚᱝᱠᱨᱟᱱᱛᱤ ᱠᱟᱱᱟ᱾ ᱟᱫᱚ ᱚᱸᱰᱮ ᱢᱟᱱᱮ ᱡᱚᱛᱚ ᱫᱷᱟᱣ ᱜᱮ, ᱢᱟᱱᱮ ᱡᱚᱛᱚ ᱥᱚᱝᱠᱨᱟᱱᱛᱤ ᱨᱮᱜᱮ ᱢᱚᱱᱫᱤᱨ ᱨᱮ ᱡᱚᱢ ᱠᱚ ᱮᱢᱚᱜᱼᱟ᱾ ᱛᱚ ᱚᱸᱰᱮ ᱜᱮ ᱱᱟᱦᱟᱜ ᱤᱧ ᱪᱟᱞᱟᱜ ᱠᱟᱱᱟ, ᱢᱟᱱᱮ ᱡᱚᱢ ᱞᱟᱹᱜᱤᱫ ᱛᱮ᱾ ᱢᱟᱱᱮ ᱯᱚᱞᱟ ᱛᱮ ᱧᱟᱢᱚᱜ ᱠᱟᱱᱟ, ᱡᱟᱦᱟᱸ ᱨᱮᱜᱮ ᱦᱩᱭᱮᱱ, ᱢᱟᱱᱮ ᱯᱚᱞᱟ ᱛᱮ ᱧᱟᱢᱚᱜ ᱠᱟᱱᱟ, ᱢᱟᱱᱮ ᱡᱚᱢ ᱠᱟᱜ ᱢᱮᱜᱮ᱾ ᱦᱳᱭ, ᱡᱚᱢ ᱠᱟᱜ ᱜᱮᱭᱟ ᱵᱚᱱ ᱡᱚᱛᱚ ᱦᱚᱲ ᱜᱮ᱾ ᱤᱱᱟᱹ ᱟᱯᱮ ᱠᱚ ᱡᱩᱫᱤ ᱤᱱᱟᱹ ᱥᱩᱨ ᱠᱚᱨᱮ ᱚᱱᱠᱟ ᱮᱴᱟᱜ ᱡᱟᱹᱛᱤ ᱠᱚᱠᱚ ᱮᱢᱚᱜ ᱠᱟᱱᱟ ᱡᱚᱢ ᱠᱚ, ᱱᱚᱝᱠᱟ ᱯᱚᱞᱟ ᱛᱮ, ᱛᱚ ᱡᱚᱢ ᱠᱟᱜ ᱢᱟᱜᱮ᱾ ᱟᱨ ᱱᱚᱰᱮ ᱦᱚᱸ ᱱᱟᱦᱟᱜ ᱪᱮᱫ ᱦᱚᱸ ᱚᱱᱠᱟ ᱤᱭᱟᱹ ᱠᱚᱫᱚ ᱵᱟᱝ ᱜᱮ, ᱡᱮ ᱯᱩᱭᱥᱟᱹ ᱮᱢ, ᱚᱱᱟ ᱵᱟᱠᱥᱚ ᱠᱚ ᱫᱚᱦᱚ ᱠᱟᱜᱼᱟ, ᱚᱱᱟ ᱫᱚᱠᱷᱤᱬᱟ ᱞᱮᱠᱟᱢ ᱮᱢᱟ, ᱱᱚᱰᱮ ᱫᱚᱠᱷᱤᱬᱟ ᱮᱢ ᱢᱮ ᱟᱨ ᱡᱚᱢ ᱢᱮ, ᱚᱱᱠᱟ ᱠᱚᱫᱚ ᱵᱟᱝ ᱜᱮ᱾ ᱠᱷᱟᱹᱞᱤ ᱯᱚᱞᱟ ᱛᱮ ᱡᱟᱦᱟᱸ ᱜᱮ ᱡᱚᱢ ᱢᱮ, ᱳᱭ ᱡᱚᱛᱚ ᱜᱮ, ᱡᱟᱦᱟᱸ ᱜᱮᱢ ᱪᱟᱞᱟᱜ, ᱡᱚᱛᱚ ᱜᱮᱠᱚ ᱡᱚᱢ ᱦᱚᱪᱚᱣᱟᱜᱼᱟ᱾ ᱛᱚ ᱚᱱᱟ ᱠᱷᱟᱹᱛᱤᱨ ᱵᱷᱟᱹᱵᱤᱭᱮᱫ ᱟᱹᱧ ᱡᱮ ᱛᱮᱦᱮᱧ ᱫᱚ ᱤᱧ ᱦᱚᱸ ᱚᱸᱰᱮ ᱜᱤᱧ ᱡᱚᱢ ᱟᱹᱜᱩᱭᱟ᱾ ᱟᱨ ᱢᱟᱱᱮ ᱱᱟᱥᱮ ᱨᱮᱦᱚᱸ ᱚᱲᱟᱜ ᱨᱮᱱᱟᱜ ᱪᱟᱣᱞᱮ ᱵᱟᱧᱪᱟᱜᱼᱟ, ᱢᱤᱫ ᱫᱷᱟᱣ ᱡᱚᱢᱟᱜ ᱨᱮᱦᱚᱸ, ᱢᱤᱫ ᱵᱮᱲᱟ ᱡᱚᱢ ᱞᱟᱹᱜᱤᱫ ᱚᱱᱟ ᱨᱮᱦᱚᱸ ᱵᱟᱧᱪᱟᱜᱼᱟ᱾ ᱚᱱᱟ ᱠᱷᱟᱹᱛᱤᱨ ᱵᱷᱟᱹᱵᱤ ᱠᱮᱜ ᱟᱹᱧ ᱡᱮ ᱡᱚᱢ ᱟᱹᱜᱩ ᱠᱟᱜᱼᱟ᱾ ᱟᱨ ᱛᱚ ᱧᱮᱞ ᱯᱮ ᱱᱟᱦᱟᱜ ᱛᱟᱵᱚᱱ ᱪᱮᱫ ᱠᱚᱠᱚ ᱮᱢᱚᱜ ᱠᱟᱱᱟ ᱱᱟᱦᱟᱜ ᱤᱧ ᱧᱮᱞ ᱦᱚᱪᱚ ᱵᱚᱱᱟ᱾ ᱟᱨ ᱱᱤᱛᱚᱝ ᱢᱟ ᱱᱟᱦᱟᱜ ᱦᱚᱸ ᱟᱨ ᱢᱤᱫ ᱰᱚᱸᱰᱮᱠ ᱠᱚ ᱮᱢᱚᱜ ᱟᱠᱚ, ᱱᱤᱛᱚᱝ ᱫᱚ ᱤᱱᱟᱹ 8ᱴᱟ ᱜᱟᱱ ᱞᱮᱠᱟ᱾ ᱟᱨ ᱩᱱ ᱡᱚᱦᱚᱜ ᱢᱟ ᱱᱟᱦᱟᱜ ᱧᱤᱫᱟᱹ ᱤᱫᱤᱜᱼᱟ ᱪᱮ, ᱟᱫᱚ ᱚᱱᱟ ᱠᱷᱟᱹᱛᱤᱨ ᱵᱷᱟᱹᱵᱤᱭᱮᱫ ᱟᱹᱧ ᱡᱮ ᱱᱤᱛᱚᱜ ᱨᱮᱜᱮᱧ ᱪᱟᱞᱟᱜᱼᱟ ᱟᱨ ᱧᱮᱞ ᱠᱚᱣᱟᱹᱧ ᱪᱮᱫ ᱠᱚ, ᱧᱮᱞ ᱦᱚᱪᱚ ᱵᱚᱱᱟᱹᱧ ᱪᱮᱫ ᱠᱚᱠᱚ ᱪᱤᱠᱟᱹᱭᱮᱫᱼᱟ ᱢᱚᱱᱫᱤᱨ ᱥᱮᱱ ᱨᱮ᱾ ᱛᱚ ᱫᱮᱞᱟ ᱛᱚᱵᱮ ᱥᱮᱱ ᱞᱮᱱ ᱜᱮᱵᱚᱱ᱾ ᱟᱨ ᱟᱵᱚ ᱫᱚ ᱦᱳᱭ ᱢᱚᱱᱫᱤᱨ ᱨᱮᱫᱚ ᱱᱟᱦᱟᱜ ᱢᱟᱱᱮ ᱢᱚᱱᱫᱤᱨ ᱨᱮ ᱵᱚᱸᱜᱟᱜ ᱦᱚᱲ ᱫᱚᱵᱚᱱ ᱵᱟᱝ ᱠᱟᱱᱟ, ᱵᱟᱠᱷᱟᱱ ᱦᱳᱭ ᱢᱟᱱᱮ ᱵᱟᱡᱟᱨ ᱥᱮᱱ ᱨᱮᱞᱮ ᱛᱟᱦᱮᱱ ᱠᱟᱱᱟ ᱢᱮᱱᱛᱮ ᱢᱚᱱᱫᱤᱨ ᱨᱮᱞᱮ ᱵᱚᱸᱜᱟᱭᱟ, ᱚᱱᱟ ᱠᱟᱛᱷᱟ ᱦᱳᱭ ᱚᱱᱠᱟ ᱫᱚ ᱵᱟᱝ ᱜᱮ, ᱡᱮ ᱟᱵᱚ ᱫᱚ ᱡᱟᱦᱮᱨ ᱨᱮ ᱵᱚᱸᱜᱟᱜ ᱦᱚᱲ ᱠᱟᱱ ᱜᱮᱭᱟ ᱵᱚᱱ᱾ ᱟᱨ ᱵᱷᱤᱛᱟᱹᱨ ᱨᱮ ᱦᱟᱺᱰᱤ ᱪᱚᱰᱚᱨ, ᱦᱟᱯᱲᱟᱢ ᱠᱚ ᱦᱟᱺᱰᱤ ᱪᱚᱰᱚᱨ ᱵᱚᱸᱜᱟᱜ ᱦᱚᱲ ᱠᱟᱱ ᱜᱮᱭᱟ ᱵᱚᱱ, ᱢᱚᱱᱫᱤᱨ ᱨᱮᱫᱚ ᱵᱟᱝ ᱜᱮ᱾ ᱛᱚ ᱚᱱᱟ ᱠᱷᱟᱹᱛᱤᱨ ᱱᱟᱦᱟᱜ ᱢᱚᱱᱫᱤᱨ ᱫᱚ ᱪᱟᱞᱟᱣ ᱦᱩᱭᱩᱜ ᱠᱟᱱᱟ, ᱵᱟᱠᱷᱟᱱ ᱱᱚᱝᱠᱟ ᱫᱚ ᱢᱟ ᱪᱟᱞᱟᱣ ᱵᱟᱭ ᱦᱩᱭᱩᱜᱼᱟ ᱢᱚᱱᱫᱤᱨ ᱥᱮᱱ ᱢᱟ᱾ ᱟᱨ ᱡᱚᱢ ᱞᱟᱹᱜᱤᱫ ᱜᱮ ᱱᱟᱦᱟᱜ ᱢᱚᱱᱫᱤᱨ ᱥᱮᱱ ᱫᱚ ᱪᱟᱞᱟᱣ ᱦᱩᱭᱩᱜ ᱠᱟᱱᱟ᱾ ᱡᱚᱢ ᱡᱚᱦᱚᱜ ᱫᱚ ᱡᱟᱦᱟᱸ ᱨᱮᱜᱮ ᱠᱚ ᱮᱢᱚᱜ, ᱚᱱᱛᱮ ᱨᱮᱜᱮ ᱡᱚᱢ ᱠᱟᱜ ᱢᱮ᱾ ᱢᱟᱱᱮ ᱵᱤᱱᱟᱹ ᱤᱭᱟᱹ ᱠᱟᱛᱮᱱ, ᱦᱳᱭ, ᱢᱟᱱᱮ ᱯᱩᱭᱥᱟᱹ ᱠᱚ ᱡᱩᱫᱤ ᱮᱢ ᱵᱟᱭ ᱯᱟᱲᱟᱜᱼᱟ ᱡᱟᱦᱟᱱ ᱠᱚ, ᱮᱱᱠᱷᱟᱱ ᱡᱚᱢ ᱫᱚ ᱫᱚᱨᱠᱟᱨ ᱠᱟᱱ ᱜᱮᱭᱟ᱾ ᱢᱟᱱᱮ ᱵᱮᱥ ᱡᱤᱱᱤᱥ ᱠᱚ ᱮᱢᱚᱜᱼᱟ ᱟᱨ ᱚᱸᱰᱮ ᱡᱚᱢᱮᱢ ᱯᱩᱪᱩᱡᱟᱢ᱾ ᱛᱚ ᱚᱱᱟ ᱠᱚᱫᱚ ᱡᱚᱢ ᱫᱚᱨᱠᱟᱨ ᱠᱟᱱ ᱜᱮᱭᱟ᱾ ᱟᱨ ᱛᱟᱵᱚᱱ ᱱᱚᱜᱼᱚ ᱱᱚᱝᱠᱟ, ᱧᱮᱞ ᱞᱮᱜᱮ ᱱᱟᱦᱟᱜ ᱵᱚᱱ ᱪᱮᱫ ᱠᱚᱠᱚ ᱮᱢᱚᱜ ᱠᱟᱱᱟ ᱠᱚ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱ ᱜᱮᱭᱟ ᱵᱚᱱ, ᱢᱚᱱᱫᱤᱨ ᱠᱟᱱᱟ᱾ ᱟᱨ ᱱᱚᱜᱼᱚᱭ ᱱᱚᱣᱟ ᱡᱟᱦᱟᱸ ᱧᱮᱞᱚᱜ ᱠᱟᱱᱟ ᱯᱟᱹᱪᱷᱞᱟᱹ ᱨᱮ, ᱚᱱᱟ ᱫᱚ ᱡᱚᱜᱚᱱᱱᱟᱛᱷ ᱢᱚᱱᱫᱤᱨ ᱠᱟᱱᱟ᱾ ᱟᱨ ᱱᱚᱜᱼᱚᱭ ᱱᱚᱛᱮ ᱨᱮᱫᱚ ᱥᱤᱵᱚ ᱢᱚᱱᱫᱤᱨ ᱠᱟᱱᱟ᱾ ᱛᱚ ᱱᱚᱰᱮ ᱜᱮ ᱱᱟᱦᱟᱜ ᱛᱮᱦᱮᱧ ᱫᱚ ᱡᱚᱢ ᱠᱚ ᱮᱢᱚᱜᱼᱟ᱾ ᱟᱨ ᱫᱤᱠᱩ ᱠᱚᱢᱟ ᱟᱠᱚ ᱢᱟ ᱢᱚᱱᱫᱤᱨ ᱨᱮᱜᱮ ᱠᱚ ᱯᱩᱡᱟᱹᱭ ᱫᱚ, ᱮᱱᱠᱷᱟᱱ ᱱᱚᱜᱼᱚᱭ ᱵᱚᱸᱜᱟ ᱵᱩᱨᱩ ᱢᱟ ᱢᱚᱱᱫᱤᱨ ᱨᱮᱜᱮ ᱫᱚ, ᱮᱱᱠᱷᱟᱱ ᱯᱩᱨᱟᱹ ᱟᱠᱚ ᱫᱚ ᱥᱮᱛᱟᱜ ᱟᱹᱭᱩᱵ ᱱᱚᱛᱮ ᱢᱚᱱᱫᱤᱨ ᱥᱮᱫ ᱨᱮᱜᱮ ᱠᱚ ᱛᱟᱦᱮᱱᱟ᱾ ᱱᱤᱛᱚᱝ ᱡᱚᱦᱚᱜ ᱦᱮᱡ ᱠᱟᱛᱮᱱ ᱫᱩᱲᱩᱵ ᱵᱟᱲᱟ ᱠᱚᱜᱼᱟ ᱠᱚ, ᱟᱨ ᱥᱮᱛᱟᱜ ᱡᱚᱦᱚᱜ ᱦᱚᱸ ᱩᱢ ᱵᱟᱲᱟᱭᱮᱱ ᱠᱷᱟᱱ ᱠᱚ ᱢᱚᱱᱫᱤᱨ ᱠᱚ ᱥᱮᱴᱮᱨᱚᱜᱼᱟ᱾ ᱚᱱᱟ ᱠᱚᱨᱮ ᱫᱩᱲᱩᱵ ᱵᱟᱲᱟ ᱟᱠᱟᱱᱟ ᱠᱚ᱾ ᱟᱨ ᱱᱚᱜᱼᱚᱭ ᱱᱚᱛᱮ ᱨᱮ ᱱᱚᱜᱼᱚᱭ ᱠᱚ ᱫᱚᱦᱚ ᱴᱷᱤᱠ ᱟᱠᱟᱫᱼᱟ, ᱚᱱᱟ ᱪᱮᱛᱟᱱ ᱨᱮ ᱱᱟᱦᱟᱜ ᱫᱚᱦᱚ ᱠᱟᱛᱮ ᱱᱟᱦᱟᱜ ᱠᱚ ᱮᱢᱚᱜ ᱟᱠᱚ ᱱᱮ᱾ ᱚᱱᱟ ᱠᱚ ᱱᱤᱛᱚᱜ ᱨᱮᱠᱚ ᱫᱚᱦᱚ ᱴᱷᱤᱠ ᱟᱠᱟᱫᱼᱟ᱾ ᱟᱨ ᱱᱚᱜᱼᱚᱭ ᱱᱚᱛᱮ ᱨᱮ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱩᱱᱠᱩ ᱛᱟᱨᱟᱢ ᱯᱩᱨᱟᱹ ᱤᱥᱤᱱ ᱨᱮᱠᱚ ᱠᱟᱱᱟ᱾ ᱱᱚᱛᱮ ᱨᱮᱠᱚ ᱤᱥᱤᱱ ᱵᱟᱲᱟᱭᱮᱫᱼᱟ ᱠᱚ᱾ ᱟᱹᱰᱤ ᱥᱤᱵᱤᱞ ᱜᱮ ᱥᱚ ᱦᱤᱡᱩᱜ ᱠᱟᱱᱟ᱾ ᱱᱚᱱᱛᱮ ᱨᱮ ᱵᱮᱱᱟᱣ ᱵᱟᱲᱟᱭᱮᱫᱼᱟ ᱠᱚ, ᱯᱩᱨᱟᱹ ᱪᱟᱹᱞᱩ ᱟᱠᱟᱫᱼᱟ ᱠᱚ᱾ ᱩᱱᱟᱹᱜ ᱦᱚᱸ ᱞᱟᱜᱟᱱ ᱪᱮ, ᱮᱱᱠᱷᱟᱱ ᱱᱤᱛᱚᱝ ᱠᱷᱚᱱᱟᱜ ᱠᱚ ᱵᱮᱱᱟᱣᱮᱫᱼᱟ ᱠᱚ, ᱞᱚᱜᱚᱱ ᱦᱩᱭᱩᱜ ᱢᱟ ᱢᱮᱱᱛᱮ᱾ ᱦᱳᱭ, ᱡᱚᱛᱚ ᱦᱚᱲ ᱞᱟᱹᱜᱤᱫ ᱫᱚ᱾ ᱟᱨ ᱱᱤᱛᱚᱜ ᱱᱚᱜᱼᱚᱭ ᱧᱮᱞ ᱛᱟᱨᱟ ᱠᱚ ᱛᱤᱱᱟᱹᱜ ᱵᱷᱤᱲ, ᱢᱟᱱᱮ ᱯᱩᱨᱟᱹ ᱞᱟᱭᱤᱱ ᱞᱟᱜᱟᱣ ᱠᱟᱱᱟ ᱵᱟᱨ ᱯᱟᱥᱴᱟ ᱛᱮ᱾ ᱚᱱᱟ ᱯᱟᱥᱴᱟ ᱨᱮ ᱢᱤᱫᱴᱤᱡ ᱟᱨ ᱦᱟᱱᱟ ᱯᱟᱥᱴᱟ ᱨᱮ ᱢᱤᱫᱴᱤᱡ, ᱵᱟᱱᱟᱨ ᱯᱟᱥᱴᱟ ᱨᱮᱠᱚ ᱮᱢᱚᱜ ᱠᱟᱱᱟ ᱠᱚ᱾ ᱚᱱᱮ ᱚᱱᱠᱟ ᱫᱩᱲᱩᱵ ᱵᱟᱲᱟ ᱠᱟᱛᱮ ᱡᱚᱢ ᱵᱟᱲᱟᱭᱮᱫᱼᱟ ᱠᱚ᱾ ᱟᱨ ᱱᱤᱛᱚᱝ ᱫᱚ ᱱᱚᱜᱼᱚᱭ ᱟᱛᱟᱝ ᱟᱹᱜᱩ ᱠᱮᱜᱼᱟᱹᱧ ᱟᱨ ᱯᱩᱨᱟᱹ ᱱᱚᱜᱼᱚ ᱱᱚᱝᱠᱟ ᱠᱚ ᱫᱩᱲᱩᱵ ᱵᱟᱲᱟ ᱟᱠᱟᱱᱟ ᱠᱚ, ᱡᱟᱦᱟᱸ ᱜᱮ, ᱡᱟᱦᱟᱸ ᱥᱮᱱ ᱨᱮᱜᱮ ᱫᱩᱲᱩᱵ ᱵᱟᱲᱟ ᱠᱟᱛᱮᱱ ᱡᱚᱢ ᱵᱟᱲᱟᱭᱮᱫᱼᱟ ᱠᱚ᱾ ᱡᱟᱦᱟᱸ ᱫᱚ ᱛᱤᱸᱜᱩ ᱠᱟᱛᱮᱱ ᱠᱚ, ᱫᱩᱲᱩᱵ ᱠᱟᱛᱮᱱ ᱠᱚ ᱡᱚᱢ ᱵᱟᱲᱟᱭᱮᱫᱼᱟ ᱠᱚ᱾ ᱟᱨ ᱤᱧ ᱫᱚ ᱱᱟᱦᱟᱜ ᱛᱟᱵᱚᱱ ᱱᱚᱜᱼᱚᱭ ᱱᱚᱛᱮ ᱨᱮ ᱫᱩᱲᱩᱵ ᱠᱟᱹᱱᱟᱹᱧ᱾ ᱱᱚᱜᱼᱚᱭ ᱱᱚᱰᱮᱧ ᱟᱛᱟᱝ ᱟᱹᱜᱩ ᱠᱟᱜᱼᱟ᱾ ᱱᱚᱜᱼᱚᱭ ᱛᱟᱨᱟ᱾ ᱛᱚ ᱴᱷᱤᱠ ᱜᱮᱭᱟ, ᱛᱚᱵᱮ ᱡᱚᱢ ᱞᱮᱜᱮ ᱵᱚᱱ᱾ ᱟᱨ ᱡᱚᱢ ᱡᱚᱦᱚᱜ ᱢᱟ ᱵᱟᱠᱚ ᱠᱟᱛᱷᱟᱜ ᱟᱠᱚ, ᱟᱨ ᱡᱚᱢ ᱦᱩᱭ ᱞᱮᱜᱮ ᱱᱟᱦᱟᱜ ᱵᱚᱱ᱾